ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱟᱯᱮ ᱦᱚᱸ ᱟᱹᱰᱤ ᱢᱚᱡᱽ ᱟᱨ ᱱᱟᱯᱟᱭ ᱫᱚ ᱵᱟᱹᱱᱩᱜ ᱯᱮᱭᱟ, ᱤᱧ ᱦᱚᱸ ᱟᱯᱮ ᱞᱮᱠᱟ ᱜᱮ᱾ ᱟᱯᱮ ᱠᱚᱣᱟᱜ ᱵᱷᱤᱰᱤᱭᱳ ᱠᱚᱧ ᱧᱮᱞ ᱵᱟᱲᱟᱭᱮᱫ ᱛᱟᱵᱚᱱᱟ, ᱡᱟᱦᱟᱸᱭ ᱚᱞᱪᱤᱠᱤ ᱵᱤᱨᱳᱫᱷ ᱟᱨ ᱥᱟᱯᱳᱨᱴᱟᱨ ᱠᱚ᱾ ᱛᱚ ᱚᱱᱟ ᱵᱟᱵᱚᱫ ᱛᱮ ᱛᱮᱦᱮᱧ ᱵᱚ ᱜᱟᱞᱢᱟᱨᱟᱣᱟ, ᱚᱱᱟ ᱞᱟᱹᱜᱤᱫ ᱛᱮ ᱵᱷᱤᱰᱤᱭᱳ ᱵᱚ ᱵᱮᱱᱟᱣᱮᱫᱼᱟ᱾ ᱛᱚ ᱟᱵᱚ ᱜᱟᱯᱟᱞᱢᱟᱨᱟᱣᱟ ᱱᱤᱭᱟᱹ ᱢᱚᱫᱽᱫᱷᱮ ᱨᱮ ᱚᱠᱟᱴᱟᱜ ᱜᱮ, ᱚᱠᱟᱴᱟᱜ ᱥᱟᱹᱦᱤᱭᱟ᱾ ᱟᱨ ᱚᱱᱟ ᱵᱳᱨᱰ ᱨᱮ ᱩᱫᱩᱜ ᱠᱟᱛᱮ ᱤᱧ ᱞᱟᱹᱭ ᱟᱵᱚᱱᱟ᱾ ᱛᱚ ᱯᱚᱨᱮ ᱵᱷᱤᱰᱤᱭᱳ ᱨᱮ, ᱛᱮᱦᱮᱧ ᱫᱚ ᱠᱷᱟᱹᱞᱤ ᱨᱚᱲ ᱟᱵᱚ᱾ ᱟᱨ ᱟᱵᱚ ᱫᱚ ᱡᱟᱦᱟᱸᱭ ᱡᱷᱟᱲᱠᱷᱚᱸᱰ ᱨᱮᱱ ᱵᱮᱥᱤᱨ ᱵᱷᱟᱜᱽ ᱦᱚᱲ ᱜᱮ ᱚᱞᱪᱤᱠᱤ ᱠᱚ ᱥᱟᱯᱳᱨᱴ ᱠᱟᱱᱟ, ᱟᱨ ᱟᱹᱰᱤ ᱠᱚᱢ ᱦᱚᱲ ᱜᱮ ᱚᱞᱪᱤᱠᱤ ᱠᱚ ᱵᱤᱨᱳᱫᱷ ᱫᱟ᱾ ᱛᱚ ᱚᱞᱪᱤᱠᱤ ᱡᱟᱦᱟᱸᱭ ᱠᱚ ᱵᱤᱨᱳᱫᱷᱮᱫ ᱠᱟᱱ ᱠᱚ ᱢᱮᱱᱫᱟ ᱱᱤᱭᱟᱹ ᱚᱞᱪᱤᱠᱤ ᱫᱚ ᱯᱩᱥᱴᱟᱹᱣ ᱢᱟᱪᱷᱟ ᱵᱟᱝ ᱚᱞᱚᱜᱚᱜ ᱠᱟᱱᱟ᱾ ᱟᱨ ᱡᱟᱦᱟᱸᱭ ᱚᱞᱪᱤᱠᱤ ᱥᱟᱯᱳᱨᱴᱟᱨ ᱠᱚᱠᱚ ᱢᱮᱱᱫᱟ ᱯᱩᱥᱴᱟᱹᱣ ᱢᱟᱪᱷᱟ ᱚᱞᱚᱜ ᱠᱟᱱᱟ ᱟᱨ ᱨᱚᱲ ᱦᱚᱸ ᱨᱚᱲᱚᱜ ᱠᱟᱱᱟ ᱯᱟᱹᱨᱥᱤ, ᱡᱟᱦᱟᱸ ᱟᱵᱚ ᱵᱷᱟᱥᱟ ᱵᱚ ᱢᱮᱱᱟ ᱵᱟᱝᱞᱟᱛᱮ, ᱦᱤᱱᱫᱤ ᱛᱮᱦᱚᱸ ᱯᱟᱥᱮᱡ ᱵᱷᱟᱥᱟ ᱠᱚ ᱢᱮᱱ ᱜᱮᱭᱟ᱾ ᱛᱚ ᱠᱟᱛᱷᱟ ᱫᱚ ᱦᱩᱭᱩᱜ ᱠᱟᱱ ᱛᱟᱵᱚᱱᱟ, ᱨᱚᱜᱷᱩᱱᱟᱛᱷ ᱢᱩᱨᱢᱩ ᱢᱤᱫᱴᱮᱡ ᱠᱚᱵᱤᱛᱟ ᱞᱟᱹᱭ ᱠᱟᱜ, ᱚᱞ ᱠᱟᱫᱟᱭ᱾ ᱛᱚ ᱯᱩᱥᱴᱟᱹᱣ ᱯᱩᱨᱟᱹ ᱫᱚ ᱵᱟᱹᱧ ᱞᱟᱹᱭ ᱛᱟᱵᱚᱱᱟ, ᱛᱚ ᱛᱷᱚᱲᱟ ᱜᱤᱧ ᱞᱟᱹᱭ ᱛᱟᱵᱚᱱᱟ᱾ ᱪᱮᱫᱟᱜ ᱥᱮ ᱱᱤᱭᱟᱹ ᱵᱷᱤᱰᱤᱭᱳ ᱫᱚ ᱛᱷᱚᱲᱟ ᱜᱤᱧ ᱩᱫᱩᱜ ᱮᱫ ᱠᱟᱱ ᱛᱟᱵᱚᱱᱟ, ᱚᱱᱟ ᱛᱷᱚᱲᱟ ᱜᱤᱧ ᱞᱟᱹᱭᱟ᱾ ᱱᱤᱭᱟᱹ ᱵᱷᱤᱰᱤᱭᱳ ᱫᱚ ᱡᱟᱦᱟᱸᱭ ᱵᱤᱨᱳᱫᱷᱤ ᱠᱚ ᱞᱟᱹᱜᱤᱫ ᱦᱚᱸ ᱠᱟᱱᱟ, ᱟᱨ ᱱᱤᱭᱟᱹ ᱵᱷᱤᱰᱤᱭᱳ ᱫᱚ ᱡᱟᱦᱟᱸᱭ ᱠᱚ ᱚᱞᱚᱜ ᱠᱟᱱᱟ ᱩᱱᱠᱩ ᱞᱟᱹᱜᱤᱫ ᱦᱚᱸ᱾ ᱚᱞᱚᱜ ᱮᱢ ᱪᱮᱫ ᱠᱷᱟᱱ, ᱚᱞᱚᱜ ᱮᱢ ᱪᱮᱫ ᱠᱷᱟᱡ ᱚᱞ ᱢᱟᱲᱟᱝ ᱥᱮᱬᱟᱭ ᱢᱮ᱾ ᱯᱟᱹᱨᱥᱤ ᱪᱮᱫ ᱮᱢ ᱢᱮᱱᱮᱫ ᱠᱷᱟᱱ ᱨᱚᱲ ᱢᱟᱲᱟᱝ ᱥᱮᱬᱟᱭ ᱢᱮ᱾ ᱛᱚ ᱱᱤᱭᱟᱹ ᱫᱚ ᱪᱮᱫ ᱠᱟᱛᱷᱟᱭ ᱢᱮᱱ ᱦᱚᱪᱚ ᱠᱟᱜ, ᱟᱯᱮ ᱜᱮ ᱞᱟᱹᱭ ᱯᱮ᱾ ᱟᱨ ᱚᱠᱚᱭ ᱞᱟᱹᱜᱤᱫ ᱤᱧ ᱢᱮᱱ ᱠᱮᱫᱟ ᱱᱤᱭᱟᱹ ᱫᱚ? ᱛᱚ ᱡᱟᱦᱟᱸᱭ ᱠᱚ ᱢᱮᱱᱫᱟ ᱫᱮᱵᱽᱱᱟᱜᱚᱨᱤ ᱜᱮ ᱥᱟᱹᱦᱤᱭᱟ, ᱨᱳᱢᱟᱱ ᱥᱟᱹᱦᱤᱭᱟ, ᱛᱚ ᱤᱧ ᱞᱟᱹᱭ ᱯᱮᱜᱮ, ᱨᱳᱢᱟᱱ ᱛᱮᱜᱮ ᱵᱮᱥ ᱚᱞᱚᱜ ᱠᱟᱱᱟ᱾ ᱟᱯᱮ ᱯᱮ ᱢᱮᱱᱫᱟ, ᱡᱟᱦᱟᱸᱭ ᱵᱤᱨᱳᱫᱷᱤ ᱠᱟᱱᱟ ᱯᱮ, ᱚᱞᱪᱤᱠᱤ ᱵᱤᱨᱳᱫᱷᱤ, ᱡᱟᱦᱟᱸᱭ ᱯᱮ ᱢᱮᱱᱫᱟ ᱱᱤᱭᱟᱹ ᱯᱩᱥᱴᱟᱹᱣ ᱢᱟᱪᱷᱟ ᱵᱟᱝ ᱚᱞᱚᱜᱚᱜ ᱠᱟᱱᱟ, ᱯᱩᱥᱴᱟᱹᱣ ᱢᱟᱪᱷᱟ ᱵᱟᱝ ᱨᱚᱲᱚᱜᱚᱜ ᱠᱟᱱᱟ, ᱟᱯᱮ ᱚᱱᱟᱛᱮ ᱟᱯᱮ ᱯᱮ ᱵᱤᱨᱳᱫᱷ ᱫᱟ᱾ ᱛᱚ ᱟᱯᱮ ᱨᱳᱢᱟᱱ ᱛᱮᱜᱮ, ᱫᱮᱵᱽᱱᱟᱜᱚᱨᱤ ᱛᱮᱜᱮ ᱟᱹᱰᱤ ᱢᱚᱡᱽ ᱵᱚᱞᱮ ᱚᱞᱚᱜ ᱠᱟᱱ ᱛᱟᱯᱮᱭᱟ, ᱟᱯᱮ ᱯᱮ ᱢᱮᱱᱫᱟ᱾ ᱛᱚ ᱤᱧ ᱚᱱᱟ ᱠᱚ ᱢᱮᱱ ᱠᱮᱫ, ᱚᱞᱚᱜ ᱮᱢ ᱪᱮᱫ ᱠᱷᱟᱡ ᱫᱚ ᱚᱞ ᱢᱟᱲᱟᱝ ᱥᱮᱬᱟᱭ ᱢᱮ᱾ ᱛᱚ ᱟᱯᱮ ᱫᱚ ᱚᱞᱪᱤᱠᱤ ᱫᱚ ᱚᱞᱚᱜ ᱫᱚ ᱵᱟᱯᱮ ᱪᱮᱫ ᱥᱮᱬᱟ ᱞᱟᱦᱟ ᱞᱮᱫᱟ, ᱟᱯᱮ ᱫᱚ ᱚᱞ ᱫᱚ ᱵᱟᱯᱮ ᱪᱮᱫ ᱞᱮᱫᱟ, ᱚᱱᱟ ᱚᱞᱚᱜ ᱜᱮᱯᱮ ᱪᱮᱫ ᱠᱮᱫᱟ᱾ ᱢᱟᱱᱮ ᱦᱟᱱᱟ ᱵᱟᱹᱲᱤᱡᱼᱟ, ᱱᱤᱭᱟᱹ ᱵᱟᱹᱲᱤᱡᱼᱟ᱾ ᱟᱨ ᱯᱟᱹᱨᱥᱤ ᱪᱮᱫᱚᱜ ᱠᱷᱟᱱ ᱨᱚᱲ ᱢᱟᱲᱟᱝ ᱥᱮᱬᱟᱭ ᱢᱮ᱾ ᱛᱚ ᱯᱟᱹᱨᱥᱤ, ᱟᱵᱚ ᱡᱟᱦᱟᱸ ᱯᱟᱹᱨᱥᱤ ᱯᱟᱹᱨᱥᱤ ᱠᱟᱛᱷᱟ ᱵᱚᱱ ᱢᱮᱱᱫᱟ, ᱡᱟᱦᱟᱸ ᱚᱞᱪᱤᱠᱤ ᱵᱤᱨᱳᱫᱷᱤ ᱠᱚ, ᱚᱱᱟ ᱯᱟᱹᱨᱥᱤ ᱟᱯᱮ ᱥᱮᱬᱟᱭ ᱯᱮ᱾ ᱟᱨ ᱡᱟᱦᱟᱸᱭ ᱟᱵᱚᱨᱮᱱ ᱚᱞᱪᱤᱠᱤ ᱥᱟᱯᱳᱨᱴᱟᱨ ᱠᱚ, ᱟᱯᱮ ᱦᱚᱸ ᱚᱞ ᱥᱮᱬᱟᱭ ᱛᱟᱵᱚᱱ ᱯᱮ᱾ ᱛᱚ ᱚᱞᱚᱜ ᱯᱮ ᱪᱮᱫ ᱠᱟᱜ ᱛᱟᱵᱚᱱᱟ ᱟᱯᱮ ᱦᱚᱸ, ᱦᱚᱭᱛᱳ ᱯᱮ ᱨᱟᱸᱜᱟᱜᱼᱟ, ᱢᱮᱱ ᱨᱮᱦᱚᱸ ᱡᱟᱦᱟᱸᱭ ᱟᱵᱚᱨᱮᱱ ᱢᱟᱪᱮᱫ ᱠᱚᱦᱚᱸ, ᱢᱟᱪᱮᱫ ᱜᱚᱢᱠᱮ ᱠᱚᱦᱚᱸ ᱤᱧ ᱞᱟᱹᱭ ᱟᱠᱚᱣᱟ᱾ ᱛᱚ ᱟᱯᱮ ᱦᱚᱸ ᱚᱞᱪᱤᱠᱤ, ᱤᱧ ᱦᱚᱸ ᱡᱚᱠᱷᱚᱱ ᱚᱞᱪᱤᱠᱤ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ, ᱛᱚᱠᱷᱚᱱ ᱟᱭᱢᱟ ᱫᱤᱱ ᱪᱟᱞᱟᱣ ᱞᱮᱱᱟ, ᱛᱚᱠᱷᱚᱱᱤᱧ ᱧᱮᱞ ᱮᱫᱟ, ᱤᱧ ᱡᱚᱠᱷᱚᱱ ᱛᱟᱢᱤᱞᱱᱟᱲᱩ ᱨᱤᱧ ᱛᱟᱦᱮᱸ ᱞᱮᱱᱟ᱾ ᱛᱚ ᱱᱤᱛᱚᱜ ᱤᱧ ᱚᱲᱟᱜ ᱨᱮ ᱢᱤᱱᱟᱹᱧᱟ᱾ ᱟᱨ ᱤᱧ ᱡᱟᱧ ᱵᱩᱡᱷᱟᱹᱣ ᱵᱟᱲᱟ ᱠᱮᱫᱟ ᱱᱤᱭᱟᱹ ᱠᱚᱱᱴᱨᱳᱵᱷᱟᱨᱥᱤ ᱨᱮ, ᱡᱟᱦᱟᱸᱭ ᱚᱞᱪᱤᱠᱤ ᱠᱚ ᱵᱤᱨᱳᱫᱷ ᱫᱟ, ᱩᱱᱠᱩ ᱚᱞᱚᱜ ᱵᱟᱠᱚ ᱵᱟᱲᱟᱭᱟ, ᱟᱨ ᱡᱟᱦᱟᱸᱭ ᱚᱞᱪᱤᱠᱤ ᱵᱤᱨᱳᱫᱷᱤ ᱠᱟᱱᱟ ᱠᱚ, ᱩᱱᱠᱩ ᱯᱟᱹᱨᱥᱤ ᱨᱮᱭᱟᱜ ᱠᱟᱛᱷᱟ ᱠᱚ ᱢᱮᱱᱫᱟ, ᱩᱱᱠᱩ ᱨᱚᱲ ᱵᱟᱠᱚ ᱵᱟᱲᱟᱭᱟ᱾ ᱛᱚ ᱱᱤᱭᱟᱹ ᱤᱧ ᱯᱨᱚᱢᱟᱱ ᱛᱟᱵᱚᱱᱟ᱾ ᱤᱧ ᱡᱟᱦᱟᱸᱭ ᱚᱞᱪᱤᱠᱤ ᱥᱟᱯᱳᱨᱴᱟᱨ ᱠᱟᱱᱟ ᱯᱮ ᱟᱨ ᱡᱟᱦᱟᱸᱭ ᱚᱞᱪᱤᱠᱤ ᱵᱤᱨᱳᱫᱷᱤ, ᱵᱟᱱᱟ ᱦᱚᱲ ᱜᱤᱧ ᱢᱮᱛᱟ ᱯᱮ ᱠᱟᱱᱟ᱾ ᱛᱚ ᱵᱤᱨᱳᱫ ᱠᱮᱫᱟ ᱯᱮ, ᱵᱷᱟᱹᱜᱤ ᱠᱮᱫᱟ ᱯᱮ᱾ ᱤᱧᱟᱹᱜ ᱫᱚ, ᱵᱤᱨᱳᱫ ᱠᱮᱫᱟ ᱯᱮ ᱱᱤᱭᱟᱹ ᱟᱵᱚ ᱦᱚᱲ ᱨᱮᱱ ᱥᱟᱱᱟᱢ ᱟᱵᱚ ᱥᱟᱱᱛᱟᱲ ᱥᱮ ᱟᱵᱚ ᱥᱟᱱᱛᱟᱲ ᱠᱚ ᱡᱟᱜᱽᱨᱚᱛᱚᱭᱮᱱᱟ᱾ ᱟᱨ ᱱᱤᱭᱟᱹ ᱜᱮ ᱪᱮᱫ ᱨᱮᱭᱟᱜ ᱫᱚ ᱥᱚᱢᱚᱭ, ᱡᱚᱛᱚ ᱦᱚᱲ ᱵᱚ ᱥᱮᱬᱟᱭᱟ᱾ ᱡᱟᱦᱟᱸᱭ ᱨᱳᱢᱟᱱ ᱫᱮᱵᱽᱱᱟᱜᱚᱨᱤ ᱛᱮᱜᱮ ᱯᱮ ᱥᱮᱬᱟ ᱟᱠᱟᱫ ᱛᱟᱵᱚᱱᱟ, ᱟᱯᱮ ᱯᱮ ᱢᱮᱱᱮᱫᱼᱟ ᱫᱮᱵᱽᱱᱟᱜᱚᱨᱤ, ᱛᱮᱦᱮᱧ ᱫᱮᱵᱽᱱᱟᱜᱚᱨᱤ ᱜᱮ ᱴᱷᱤᱠᱟ᱾ ᱟᱨ ᱡᱟᱦᱟᱸᱭ ᱚᱞᱪᱤᱠᱤ ᱠᱚ ᱥᱟᱯᱳᱨᱴᱟᱨ ᱠᱟᱱᱟ ᱠᱚ, ᱩᱱᱠᱩ ᱢᱮᱱᱫᱟ ᱚᱞᱪᱤᱠᱤ ᱴᱷᱤᱠᱟ᱾ ᱛᱚ ᱚᱞᱪᱤᱠᱤ ᱥᱟᱯᱳᱨᱴᱟᱨ ᱞᱟᱹᱜᱤᱫ ᱢᱤᱫᱴᱮᱱ ᱠᱟᱛᱷᱟ, ᱚᱞᱪᱤᱠᱤ ᱡᱟᱦᱟᱸᱭ ᱠᱚ ᱚᱞᱚᱜ ᱠᱟᱱᱟ ᱱᱤᱛᱚᱜ, ᱩᱱᱠᱩ ᱫᱚ ᱚᱞ ᱫᱚ ᱵᱟᱠᱚ ᱥᱮᱬᱟ ᱞᱮᱫᱟ, ᱩᱱᱠᱩ ᱫᱚ ᱰᱟᱭᱨᱮᱠᱴ ᱠᱚ ᱚᱞᱚᱜ ᱠᱟᱱ ᱛᱟᱵᱚᱱᱟ᱾ ᱟᱨ ᱡᱟᱦᱟᱸᱭ ᱚᱞᱪᱤᱠᱤ ᱵᱤᱨᱳᱫᱷ ᱠᱟᱱᱟ ᱠᱚ, ᱩᱱᱠᱩ ᱦᱚᱸ ᱚᱞ ᱫᱚ ᱵᱟᱠᱚ ᱪᱮᱫ ᱠᱟᱫᱟ, ᱯᱩᱨᱟᱹ ᱠᱚ ᱚᱞᱚᱜ ᱠᱟᱱ ᱛᱟᱵᱚᱱᱟ᱾ ᱢᱟᱱᱮ ᱩᱱᱠᱩ ᱠᱚ ᱥᱮᱬᱟ ᱩᱛᱟᱹᱨ ᱠᱟᱫ ᱛᱟᱵᱚᱱᱟ ᱚᱞ ᱦᱚᱸ ᱟᱨ ᱚᱞᱚᱜ ᱦᱚᱸ᱾ ᱛᱚ ᱤᱧ ᱢᱮᱱᱟ ᱱᱤᱭᱟᱹ, ᱤᱧ ᱟᱯᱮᱧ ᱟᱥᱟᱭᱮᱫ ᱟᱹᱧ ᱟᱯᱮ ᱚᱞᱪᱤᱠᱤᱧ ᱪᱮᱫ ᱯᱮᱭᱟ᱾ ᱟᱨ ᱚᱞᱪᱤᱠᱤ ᱨᱮᱫᱚ ᱟᱨ ᱫᱮᱵᱽᱱᱟᱜᱚᱨᱤ ᱨᱮ ᱚᱠᱟᱴᱟᱜ ᱯᱟᱨᱛᱷᱚᱠᱠᱚ ᱢᱮᱱᱟᱜᱼᱟ, ᱚᱱᱟ ᱦᱚᱸᱧ ᱞᱟᱹᱭ ᱯᱮᱭᱟ᱾ ᱯᱚᱨᱮ ᱯᱚᱨᱮ ᱛᱮᱵᱚ ᱞᱟᱹᱭᱟ, ᱢᱤᱫ ᱫᱷᱟᱣ ᱨᱮᱫᱚ ᱵᱟᱯᱮ ᱵᱩᱡᱷᱟᱹᱣ ᱫᱟᱲᱮᱭᱟᱜ ᱛᱟᱵᱚᱱᱟ ᱯᱟᱥᱮᱡ᱾ ᱟᱨ ᱤᱧ ᱪᱮᱥᱴᱟᱭᱟ ᱡᱟᱦᱟᱸᱴᱟᱜ ᱤᱧ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ, ᱡᱟᱦᱟᱸᱭ ᱢᱚᱡᱽ ᱛᱮ ᱵᱟᱯᱮ ᱵᱩᱡᱷᱟᱹᱣ ᱫᱟ, ᱥᱟᱱᱟᱢ ᱨᱚᱠᱚᱢ ᱠᱟᱛᱷᱟ ᱛᱮᱜᱮ ᱤᱧᱤᱧ ᱞᱟᱹᱭ ᱯᱮᱭᱟ᱾ ᱟᱨ ᱱᱚᱜᱼᱚ ᱱᱟ ᱵᱷᱤᱰᱤᱭᱳ ᱡᱟᱦᱟᱸᱭ ᱠᱚᱱᱴᱨᱳᱵᱷᱟᱨᱥᱤ ᱵᱚ ᱥᱩᱨᱩᱜ ᱠᱟᱱ ᱛᱟᱵᱚᱱ ᱫᱚ, ᱚᱱᱟ ᱠᱚᱱᱴᱨᱳᱵᱷᱟᱨᱥᱤ ᱫᱚ ᱟᱥᱟᱭᱟᱹᱧ ᱪᱟᱵᱟᱭᱟᱹᱧ, ᱚᱱᱠᱟᱧ ᱢᱚᱱᱮᱭᱟ᱾ ᱟᱨ ᱟᱯᱮ ᱦᱚᱸ ᱤᱧᱟᱹᱜ ᱵᱷᱤᱰᱤᱭᱳ ᱧᱮᱞ ᱛᱟᱵᱚᱱ ᱯᱮ᱾ ᱡᱟᱦᱟᱸᱭ ᱟᱵᱚᱣᱟᱜ, ᱡᱟᱦᱟᱸᱭ ᱚᱞᱪᱤᱠᱤ ᱠᱚ ᱵᱤᱨᱳᱫᱷ ᱮᱫᱟ, ᱩᱱᱠᱩᱣᱟᱜ ᱫᱳᱥ ᱫᱚ ᱵᱟᱹᱱᱩᱜᱼᱟ᱾ ᱡᱩᱫᱤ ᱢᱤᱫ ᱠᱟᱛᱷᱟ ᱨᱮᱢ ᱢᱮᱱᱟ, ᱟᱢ ᱢᱮᱱ ᱱᱤᱛᱚᱜ, ᱤᱧ ᱦᱚᱸ, ᱟᱯᱮ ᱯᱮ ᱢᱮᱱᱟ ᱦᱚᱭᱛᱳ ᱡᱟᱦᱟᱸᱭ ᱚᱞᱪᱤᱠᱤ ᱥᱟᱯᱳᱨᱴᱟᱨ ᱠᱟᱱᱟ ᱯᱮ, ᱤᱧ ᱦᱚᱸ ᱚᱞᱪᱤᱠᱤ ᱥᱟᱯᱳᱨᱴᱟᱨ ᱠᱟᱱ ᱜᱤᱭᱟᱹᱧ᱾ ᱛᱚ ᱚᱞᱪᱤᱠᱤ ᱩᱱᱠᱩ ᱠᱚ ᱱᱤᱭᱟᱹ ᱠᱷᱟᱹᱛᱤᱨ ᱛᱮᱠᱚ ᱵᱤᱨᱳᱫᱷ ᱠᱮᱫᱟ, ᱟᱵᱚᱣᱟᱜ ᱢᱟᱪᱮᱫ ᱜᱚᱢᱠᱮ ᱛᱟᱠᱚᱣᱟᱜ ᱦᱚᱸ ᱵᱷᱩᱞ ᱦᱮᱱᱟᱜ ᱟᱠᱟᱫᱼᱟ᱾ ᱩᱱᱠᱩ ᱛᱮᱦᱮᱧ ᱚᱱᱟ ᱠᱷᱟᱹᱛᱤᱨ ᱛᱮ ᱛᱮᱦᱮᱧ ᱱᱩᱠᱩ ᱠᱚ ᱵᱤᱨᱳᱫᱷ ᱮᱫᱟ᱾ ᱪᱮᱫᱟᱜ ᱠᱚ ᱵᱤᱨᱳᱫᱷ ᱮᱫᱟ, ᱵᱟᱠᱚ ᱵᱤᱨᱳᱫᱷ ᱮᱫᱟ, ᱚᱱᱟ ᱫᱚ ᱵᱟᱵᱚ ᱧᱮᱞ ᱮᱫᱟ᱾ ᱠᱷᱟᱹᱞᱤ ᱚᱞᱪᱤᱠᱤ ᱥᱟᱯᱳᱨᱴᱟᱨᱟᱜ ᱵᱤᱨᱳᱫᱷᱤ ᱜᱮᱵᱚ ᱧᱮᱞᱮᱫ ᱠᱚᱣᱟ᱾ ᱚᱞᱪᱤᱠᱤ ᱦᱚᱸ ᱟᱵᱚ ᱵᱚ ᱧᱮᱞᱟ, ᱚᱞᱚᱜ ᱵᱚ ᱥᱮᱬᱟᱭᱟᱵᱚ᱾ ᱛᱚ ᱡᱟᱦᱟᱸᱭ ᱦᱚᱲ ᱡᱩᱫᱤ ᱚᱞᱪᱤᱠᱤ ᱵᱟᱭ ᱵᱟᱲᱟᱭᱟ, ᱩᱱᱤ ᱪᱮᱫ ᱡᱩᱫᱤᱢ ᱪᱮᱫ ᱟᱭᱟ, ᱪᱮᱫ ᱟᱭᱟᱢ ᱡᱟᱦᱟᱸ ᱟᱨᱠᱤ, ᱪᱮᱫ ᱫᱚ ᱟᱞᱟᱫᱟ ᱦᱩᱭᱩᱜ ᱠᱟᱱᱟ, ᱟᱨ ᱪᱮᱫ ᱫᱚ ᱡᱩᱫᱤᱢ ᱪᱮᱫ ᱟᱭᱟ, ᱛᱟᱦᱚᱞᱮ ᱩᱱᱤ ᱫᱚ, ᱡᱟᱦᱟᱸᱭ ᱜᱤᱫᱽᱨᱟᱹ ᱡᱩᱫᱤ ᱡᱚᱱᱚᱢ ᱮᱱᱟ, ᱩᱱᱤ ᱜᱤᱫᱽᱨᱟᱹ ᱫᱚ ᱛᱚᱣᱟᱭ ᱧᱩᱭᱟᱭ, ᱛᱟᱨᱯᱚᱨᱮ ᱟᱥᱛᱮ ᱟᱥᱛᱮ ᱪᱟᱪᱳ ᱠᱮᱴᱮᱡᱚᱜᱼᱟ, ᱛᱟᱦᱚᱞᱮ ᱛᱚᱠᱷᱚᱱ ᱟᱡ ᱛᱮᱜᱮ ᱫᱟᱠᱟᱭ ᱡᱚᱢᱟ᱾ ᱛᱚ ᱟᱵᱚ ᱫᱚ ᱰᱟᱭᱨᱮᱠᱴ ᱫᱟᱠᱟ ᱡᱚᱢ ᱵᱚ ᱥᱮᱬᱟ ᱟᱠᱚ ᱠᱟᱱᱟ, ᱩᱱᱠᱩ ᱫᱚ ᱫᱟᱠᱟ ᱡᱚᱢ ᱫᱚ ᱵᱟᱠᱚ ᱥᱮᱬᱟᱭᱟ᱾ ᱵᱟᱹᱭ ᱵᱟᱹᱭ ᱛᱮ, ᱠᱟᱹᱴᱤᱡ ᱠᱟᱹᱴᱤᱡ ᱛᱮ, ᱛᱷᱚᱲᱟ ᱛᱷᱚᱲᱟ ᱛᱮ ᱧᱮᱞ ᱠᱚᱢ ᱛᱟᱠᱚ ᱟᱠᱚ, ᱟᱨ ᱟᱠᱚ ᱛᱮᱜᱮ ᱱᱤᱭᱟᱹ ᱚᱞᱪᱤᱠᱤ ᱠᱚ ᱥᱮᱬᱟᱭᱟ, ᱤᱧ ᱟᱥᱟᱭᱮᱫᱟ᱾ ᱛᱚ ᱟᱵᱚ ᱚᱞᱪᱤᱠᱤ ᱥᱟᱯᱳᱨᱴᱟᱨ ᱦᱚᱸ ᱫᱳᱥ ᱦᱮᱱᱟᱜᱼᱟ, ᱪᱮᱫᱟᱜ ᱥᱮ ᱚᱞᱪᱤᱠᱤ ᱵᱟᱵᱚ ᱵᱟᱲᱟᱭᱟ, ᱥᱟᱯᱳᱨᱴ ᱠᱟᱫᱟ ᱵᱚ, ᱚᱱᱟ ᱫᱚ ᱟᱹᱰᱤ ᱱᱟᱯᱟᱭ ᱠᱟᱛᱷᱟ ᱠᱟᱱᱟ᱾ ᱤᱧ ᱫᱚ ᱵᱟᱹᱧ ᱢᱮᱱᱫᱟ, ᱦᱮᱸ, ᱟᱯᱮ ᱥᱟᱯᱳᱨᱴ ᱠᱟᱛᱮ ᱯᱮ ᱵᱷᱩᱞ ᱠᱟᱜ ᱛᱟᱵᱚᱱᱟ, ᱟᱹᱰᱤ ᱱᱟᱯᱟᱭ ᱯᱮ ᱠᱚᱨᱟᱣ ᱠᱟᱜ ᱛᱟᱵᱚᱱᱟ᱾ ᱛᱚ ᱢᱤᱫᱴᱮᱡ ᱥᱮᱨᱮᱧᱤᱧ ᱞᱟᱹᱭ ᱛᱟᱵᱚᱱᱟ, ᱟᱨ ᱟᱸᱡᱚᱢ ᱛᱟᱵᱚᱱ ᱯᱮ, ᱟᱨ ᱵᱩᱡᱷᱟᱹᱣ, ᱞᱟᱹᱭᱟᱹᱧ ᱛᱟᱵᱚᱱ ᱯᱮ ᱚᱠᱟᱴᱟᱜ ᱥᱟᱹᱦᱤᱭᱟ᱾ ᱥᱮᱨᱮᱧ ᱫᱚ ᱦᱩᱭᱩᱜ ᱠᱟᱱ ᱛᱟᱵᱚᱱᱟ, ᱱᱤᱭᱟᱹ ᱥᱮᱨᱮᱧ ᱨᱮᱜᱮ ᱵᱚᱱ ᱢᱩᱪᱟᱹᱫᱟ᱾ ᱛᱚ ᱤᱧ ᱵᱳᱨᱰ ᱢᱟ ᱵᱟᱹᱱᱩᱜ ᱛᱤᱧᱟᱹ, ᱛᱚ ᱡᱟᱦᱟᱸ ᱞᱮᱠᱟ ᱛᱮᱜᱮ ᱤᱧ ᱪᱮᱥᱴᱟᱭᱟ ᱦᱟᱯᱮᱧ ᱪᱮᱫ ᱯᱮ ᱠᱷᱟᱛᱟ ᱠᱚᱞᱚᱢ ᱨᱮᱦᱚᱸ᱾ ᱠᱷᱟᱛᱟ ᱠᱚᱞᱚᱢ ᱫᱚ ᱤᱱᱟᱹᱜ ᱢᱚᱡᱽ ᱛᱮᱫᱚ ᱵᱟᱝ ᱵᱩᱡᱷᱟᱹᱜᱼᱟ, ᱵᱳᱨᱰ ᱨᱮᱠᱷᱟᱡ ᱟᱹᱰᱤ ᱱᱟᱯᱟᱭ ᱵᱩᱡᱷᱟᱹᱜᱼᱟ ᱚᱞᱪᱤᱠᱤ ᱠᱚᱦᱚᱸ᱾ ᱛᱚ ᱤᱧ ᱟᱥᱟᱭᱮᱫᱼᱟ ᱨᱚᱜᱷᱩᱱᱟᱛᱷ ᱢᱩᱨᱢᱩ ᱜᱚᱢᱠᱮᱭᱟᱜ ᱟᱥᱟ ᱤᱧᱤᱧ ᱯᱩᱨᱚᱱ ᱛᱟᱭᱟ, ᱟᱨ ᱜᱤᱫᱽᱨᱟᱹ ᱠᱚᱧ ᱥᱮᱬᱟ ᱟᱠᱚᱣᱟ᱾ ᱛᱟᱦᱚᱞᱮ ᱚᱱᱟ ᱞᱟᱦᱟ, ᱢᱩᱪᱟᱹᱫ ᱞᱟᱦᱟᱨᱮ ᱢᱤᱫᱴᱮᱱ ᱥᱮᱨᱮᱧ ᱛᱟᱵᱚᱱᱟ, ᱚᱱᱟ ᱟᱯᱮ ᱵᱩᱡᱷᱟᱹᱣ, ᱟᱯᱮ ᱯᱮ ᱞᱟᱹᱭᱟᱹᱧ ᱛᱟᱵᱚᱱᱟ ᱠᱚᱢᱮᱱᱴ ᱠᱟᱛᱮ ᱚᱠᱟᱴᱟᱜ ᱴᱷᱤᱠᱟ ᱥᱮ ᱵᱟᱝ ᱴᱷᱤᱠᱟ᱾ ᱢᱟ᱾ ᱢᱟ ᱛᱚᱵᱮᱧ ᱮᱛᱚᱦᱚᱵ ᱛᱟᱵᱚᱱᱟ᱾ ᱫᱟᱜ ᱫᱚ ᱪᱟᱸᱫᱳ ᱫᱟᱜᱽ ᱢᱮ, ᱫᱟᱜ ᱫᱚ ᱪᱟᱸᱫᱳ ᱫᱟᱜᱽ ᱢᱮ, ᱫᱟᱜ ᱫᱚ ᱪᱟᱸᱫᱳ ᱫᱟᱜᱽ ᱢᱮ, ᱜᱟᱰᱟ ᱜᱤᱛᱤᱞ ᱨᱮᱫᱚ ᱟᱞᱚᱢ ᱫᱟᱜᱟ᱾ ᱚᱱᱟ ᱥᱮᱨᱮᱧ ᱜᱮ ᱟᱨ ᱢᱤᱫᱴᱮᱡ ᱡᱟᱦᱟᱸ ᱵᱚ ᱨᱚᱲ ᱮᱫᱟ ᱱᱚᱛᱮ ᱳᱭᱮᱥᱴ ᱵᱮᱝᱜᱚᱞ ᱠᱚᱨᱮ, ᱡᱷᱟᱲᱠᱷᱚᱸᱰ ᱠᱚᱨᱮ, ᱡᱟᱦᱟᱸ ᱚᱱᱟ ᱠᱟᱛᱷᱟ ᱛᱮᱧ ᱢᱮᱱᱮᱫ ᱛᱟᱵᱚᱱᱟ᱾ ᱫᱟᱜ ᱫᱚ ᱪᱟᱸᱫᱳ ᱫᱟᱜᱽ ᱢᱮ, ᱜᱟᱰᱟ ᱜᱤᱛᱤᱞ ᱨᱮᱫᱚ ᱟᱞᱚᱢ ᱫᱟᱜᱟ᱾ ᱛᱚ ᱱᱤᱭᱟᱹ ᱜᱮ ᱵᱟᱱᱟᱨ ᱜᱮ ᱢᱤᱫ ᱥᱮᱨᱮᱧ ᱠᱟᱱᱟ᱾ ᱛᱚ ᱱᱤᱭᱟᱹ ᱥᱮᱨᱮᱧ ᱚᱠᱟᱴᱟᱜ ᱴᱷᱤᱠᱟ ᱵᱟᱝ ᱴᱷᱤᱠᱟ, ᱟᱯᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱡᱟᱦᱟᱸᱭ ᱚᱞ ᱪᱤᱠᱤ ᱪᱮᱫᱚᱜ ᱥᱟᱱᱟᱭᱮᱫ ᱯᱮᱭᱟ, ᱟᱯᱮ ᱦᱚᱸ ᱠᱚᱢᱮᱱᱴ ᱛᱟᱵᱚᱱ ᱯᱮ᱾ ᱪᱮᱫᱟᱜ ᱥᱮ ᱤᱧ ᱟᱹᱰᱤ ᱠᱚᱢ ᱥᱚᱢᱚᱭ ᱨᱮ ᱚᱞ ᱪᱤᱠᱤᱧ ᱪᱮᱫ ᱯᱮᱭᱟ ᱟᱨ ᱟᱥᱟᱭᱟᱹᱧ ᱠᱚᱱᱴᱨᱳᱵᱷᱟᱨᱥᱤ ᱪᱟᱵᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱢᱚᱡᱽ ᱟᱨ ᱱᱟᱯᱟᱭ ᱛᱮ ᱛᱟᱦᱮᱱ ᱛᱟᱵᱚᱱ ᱯᱮ᱾